ᱛᱚᱣᱟ ᱜᱮ? ᱪᱮᱫ ᱠᱟᱛᱷᱟ? ᱢᱟ ᱞᱟᱹᱭᱟᱹᱧ ᱢᱮ, ᱪᱮᱫ ᱠᱟᱛᱷᱟ ᱦᱚᱦᱚᱣᱟᱫᱤᱧ ᱫᱚ? ᱞᱟᱹᱭᱟᱹᱧ ᱢᱮ ᱢᱟ᱾ ᱪᱮᱫ ᱠᱟᱛᱷᱟ? ᱦᱳᱭ᱾ ᱪᱮᱫ ᱠᱟᱛᱷᱟ? ᱢᱤᱫᱴᱤᱡ ᱠᱩᱥᱤ ᱠᱷᱚᱵᱚᱨ, ᱢᱟᱱᱮ ᱨᱟᱹᱥᱠᱟᱹ ᱨᱮᱱᱟᱜ ᱠᱟᱛᱷᱟ᱾ ᱨᱟᱹᱥᱠᱟᱹ ᱨᱮᱱᱟᱜ ᱠᱟᱛᱷᱟ? ᱦᱳᱭ᱾ ᱨᱟᱹᱥᱠᱟᱹ ᱨᱮᱱᱟᱜ ᱫᱚ ᱪᱮᱫ ᱠᱟᱛᱷᱟ? ᱢᱟᱱᱮ ᱠᱷᱩᱵ ᱨᱟᱹᱥᱠᱟᱹ ᱠᱟᱛᱷᱟ᱾ ᱠᱷᱩᱵ ᱨᱟᱹᱥᱠᱟᱹ ᱠᱟᱛᱷᱟ? ᱦᱳᱭ, ᱞᱟᱹᱭᱟᱹᱧ ᱢᱮ ᱟᱫᱚ ᱪᱮᱫ ᱠᱟᱛᱷᱟ? ᱵᱟᱲᱟᱭᱟᱢ ᱥᱮ ᱥᱟᱹᱜᱩᱱ? ᱪᱮᱫ? ᱛᱮᱦᱮᱧ ᱵᱟᱫᱚᱞᱮ ᱯᱷᱳᱱᱟᱫ ᱞᱤᱧ ᱛᱟᱦᱮᱸᱫ᱾ ᱪᱮᱫ ᱮ ᱞᱟᱹᱭᱮᱜᱼᱟ? ᱟᱨ ᱧᱟᱯᱟᱢᱚᱜ ᱦᱚᱦᱚᱣᱟᱹᱧ ᱠᱟᱱᱟ᱾ ᱚ, ᱧᱟᱯᱟᱢᱚᱜ? ᱦᱳᱭ᱾ ᱟᱨ ᱧᱟᱯᱟᱢᱚᱜ ᱦᱚᱦᱚᱣᱟᱢ ᱠᱟᱱᱟ? ᱦᱳᱭ᱾ ᱪᱮᱫ ᱮ ᱞᱟᱹᱭᱟᱢ ᱞᱮᱠᱟᱢ ᱵᱩᱡᱷᱟᱹᱣᱮᱜᱼᱟ? ᱪᱮᱫ ᱮ ᱞᱟᱹᱭᱟᱹᱧ ᱞᱮᱠᱟ ᱵᱟᱝ? ᱦᱳᱭ᱾ ᱤᱧ ᱫᱩᱧ ᱵᱩᱡᱷᱟᱹᱣ ᱵᱟᱲᱟᱭᱟ, ᱟᱡ ᱯᱟᱞᱮ ᱤᱧᱮ ᱠᱩᱥᱤᱭᱟᱹᱧ ᱠᱟᱱᱟ, ᱚᱱᱟᱜᱮ ᱞᱟᱹᱭᱟᱭ ᱪᱮᱫ ᱪᱚ᱾ ᱚ, ᱚᱱᱟ ᱠᱩᱥᱤ ᱠᱟᱛᱷᱟ ᱜᱮ ᱵᱟᱝ? ᱦᱳᱭ᱾ ᱦᱳᱭ, ᱴᱷᱤᱠ ᱜᱮᱭᱟ, ᱛᱚᱵᱮ ᱧᱟᱯᱟᱢᱚᱜ ᱪᱟᱞᱟᱜ ᱢᱮ᱾ ᱤᱧ ᱮᱠᱞᱟ ᱫᱚ ᱵᱟᱝ ᱟᱹᱫᱤᱧᱟ᱾ ᱟᱫᱚ? ᱟᱢ ᱤᱫᱤ ᱛᱚᱨᱟ ᱛᱤᱧ ᱥᱮᱱᱚᱜᱼᱟ᱾ ᱤᱧ? ᱦᱳᱭ᱾ ᱤᱧ ᱫᱚ ᱵᱟᱹᱧ ᱪᱟᱞᱟᱣ ᱫᱟᱲᱮᱭᱟᱜᱼᱟ, ᱤᱧ ᱫᱚ ᱟᱹᱰᱤ ᱜᱟᱱ ᱠᱟᱹᱢᱤ ᱢᱮᱱᱟᱜ ᱛᱤᱧᱟ᱾ ᱪᱮᱫ ᱟᱹᱰᱤ ᱜᱟᱱ ᱠᱟᱹᱢᱤ ᱦᱮᱱᱟᱜᱼᱟ? ᱠᱟᱹᱢᱤ ᱢᱮᱱᱟᱜ ᱛᱤᱧᱟ, ᱤᱧ ᱫᱚ ᱵᱟᱹᱧ ᱪᱟᱞᱟᱣ ᱫᱟᱲᱮᱭᱟᱜᱼᱟ, ᱟᱢ ᱜᱮ ᱛᱮᱦᱮᱧ ᱫᱚ ᱪᱟᱞᱟᱜ ᱢᱮ᱾ ᱩᱦᱩᱸ, ᱤᱧ ᱫᱚ ᱮᱠᱞᱟ ᱵᱟᱹᱧ ᱥᱟᱦᱟᱥᱮᱜᱼᱟ ᱪᱟᱞᱟᱜ᱾ ᱥᱟᱦᱟᱥ ᱵᱟᱢ ᱥᱟᱦᱟᱥᱮᱜᱼᱟ? ᱩᱱᱤ ᱱᱟᱭ ᱦᱤᱡᱩᱜ ᱠᱟᱱ ᱜᱮᱫᱚ, ᱩᱱᱤ ᱞᱟᱹᱭᱟᱢ ᱫᱚ ᱦᱮᱱᱟᱜ, ᱟᱢ ᱥᱟᱦᱟᱥ ᱠᱩᱲᱟᱹᱣ ᱠᱟᱛᱮ ᱪᱟᱞᱟᱜ ᱢᱮ᱾ ᱛᱚ ᱜᱚᱲᱚᱣᱟᱹᱧ ᱢᱮ᱾ ᱜᱚᱲᱚᱣᱟᱢᱟᱹᱧ᱾ ᱦᱳᱭ᱾ ᱦᱳᱭ, ᱥᱚᱢᱚᱭ ᱫᱚᱧ ᱥᱚᱢᱚᱭᱚᱜ ᱜᱮᱭᱟ, ᱦᱳᱭ᱾ ᱮᱱᱠᱷᱟᱱ ᱵᱟᱦᱟᱱᱟᱭᱮᱫ ᱛᱟᱦᱮᱱᱤᱧ᱾ ᱡᱩᱫᱤ ᱚᱸᱰᱮᱧ ᱪᱟᱞᱟᱜᱼᱟ ᱢᱮᱠᱷᱟᱱ, ᱟᱨ ᱩᱱᱤ ᱵᱟᱫᱚᱞ ᱱᱟᱜ ᱮᱴᱟᱜ ᱜᱮ ᱱᱟᱜ ᱵᱷᱟᱹᱵᱤᱭᱟ ᱱᱟᱜ, ᱚᱱᱟᱛᱮ ᱤᱧ ᱫᱚ ᱵᱟᱹᱧ ᱪᱟᱞᱟᱜᱼᱟ ᱱᱟᱜ᱾ ᱮᱴᱟᱜ ᱯᱷᱮᱴᱟᱜ ᱵᱟᱝᱟ, ᱟᱢ ᱜᱚᱲᱚᱣᱟᱹᱧ ᱠᱷᱟᱱ ᱵᱮᱥ ᱠᱟᱛᱷᱟ, ᱡᱩᱫᱤ ᱵᱟᱢ ᱜᱚᱲᱚᱣᱟᱹᱧ ᱠᱷᱟᱱ ᱟᱢ ᱦᱚᱸ ᱵᱟᱹᱧ ᱜᱚᱲᱚᱣᱟᱢᱟ ᱡᱟᱦᱟᱸ ᱥᱮᱱ ᱮᱢ ᱪᱟᱞᱟᱜᱼᱟ ᱢᱮᱱᱠᱷᱟᱱ᱾ ᱟᱢ ᱢᱟ ᱚᱱᱮ ᱚᱱᱟ ᱠᱟᱛᱷᱟ ᱠᱷᱟᱹᱛᱤᱨ ᱮᱢ ᱠᱷᱩᱵᱽᱨᱟᱹᱣᱤᱧ ᱠᱟᱱ᱾ ᱟᱪᱪᱷᱟ, ᱴᱷᱤᱠ ᱜᱮᱭᱟ, ᱤᱧ ᱜᱚᱲᱚᱣᱟᱢᱟᱹᱧ ᱛᱚᱵᱮ, ᱪᱚᱞᱚ, ᱪᱚᱞᱚ᱾ ᱦᱳᱭ, ᱪᱚᱞᱚ ᱛᱟᱦᱚᱞᱮ᱾ ᱪᱚᱞᱚ᱾ ᱡᱟᱦᱟᱸ ᱛᱤᱥ ᱦᱤᱞᱳᱜ ᱠᱷᱚᱱ ᱜᱮ ᱤᱧ ᱯᱩᱭᱞᱩᱧ ᱧᱮᱞ ᱟᱠᱟᱫ ᱢᱮᱭᱟ, ᱤᱱ ᱦᱤᱞᱳᱜ ᱠᱷᱚᱱ ᱜᱮ ᱱᱚᱣᱟ ᱢᱮᱫ ᱨᱮ ᱡᱟᱹᱯᱤᱫ ᱦᱚᱸ ᱟᱫ ᱟᱠᱟᱱᱟ᱾ ᱫᱟᱠᱟ ᱵᱟᱹᱴᱤ ᱨᱮᱦᱚᱸ ᱟᱢ ᱜᱮ, ᱩᱛᱩ ᱴᱟᱹᱴᱭᱟᱹ ᱨᱮᱦᱚᱸ ᱟᱢ ᱜᱮ᱾ ᱚᱱᱟ ᱠᱷᱟᱹᱛᱤᱨ ᱞᱟᱡ ᱨᱮ ᱨᱮᱸᱜᱮᱡ ᱵᱟᱹᱱᱩᱜᱼᱟ, ᱪᱮᱫᱟᱜ ᱥᱮ ᱟᱢᱟᱜ ᱢᱮᱫᱦᱟ ᱜᱤᱧ ᱧᱮᱞᱮᱫᱼᱟ ᱫᱟᱠᱟ ᱵᱟᱹᱴᱤ ᱨᱮᱦᱚᱸ, ᱚᱱᱟᱛᱮ ᱫᱟᱠᱟ ᱦᱚᱸ ᱵᱟᱹᱧ ᱡᱚᱢ ᱫᱟᱲᱮᱭᱟᱜ ᱠᱟᱱᱟ᱾ ᱟᱨ ᱱᱚᱝᱠᱟ ᱛᱤᱱᱟᱹᱜ ᱫᱤᱱ ᱨᱮᱸᱜᱮᱡ ᱛᱤᱧ ᱛᱟᱦᱮᱱᱟ? ᱚᱱᱟ ᱠᱷᱟᱹᱛᱤᱨ ᱟᱫᱚ ᱵᱟᱹᱧ ᱛᱟᱦᱮᱸ ᱫᱟᱲᱮᱭᱟᱜ ᱠᱟᱱᱟ᱾ ᱛᱮᱦᱮᱧ ᱫᱚ ᱤᱧᱟᱹᱜ ᱞᱟᱡ ᱠᱷᱚᱱᱤᱧ ᱰᱷᱮᱠᱟᱨ ᱚᱰᱚᱠᱮᱜᱼᱟ ᱟᱨ ᱟᱢ ᱥᱟᱢᱟᱝ ᱨᱤᱧ ᱯᱟᱹᱜᱩᱨᱮᱜᱼᱟ᱾ I love you, Sohagi. ᱫᱮᱞᱮ ᱥᱚᱦᱟᱜᱤᱧ ᱜᱟᱱ ᱞᱮᱜᱼᱟ ᱥᱮ ᱵᱟᱝ? ᱟᱨ ᱤᱧᱟᱹᱜ ᱮᱠᱥᱚᱱ, ᱨᱤᱭᱟᱠᱥᱚᱱ, ᱰᱟᱭᱨᱮᱠᱥᱚᱱ ᱪᱮᱫ ᱞᱮᱠᱟ ᱦᱩᱭ ᱞᱮᱱ ᱛᱟᱦᱮᱸᱫ? ᱵᱷᱟᱹᱜᱤ ᱜᱮᱛᱚ? ᱟᱢ ᱡᱩᱫᱤᱢ ᱠᱩᱥᱤᱭᱟᱜ ᱛᱤᱧᱟ, ᱛᱚᱵᱮ ᱥᱚᱞᱢᱟ ᱱᱤᱦᱟᱹᱛᱤ ᱠᱩᱥᱤᱭᱟᱜ ᱜᱮᱛᱤᱧᱟ᱾ ᱵᱟᱲᱟᱭᱟᱢ ᱥᱮ, ᱥᱚᱞᱢᱟ ᱱᱩᱱᱟᱹᱜ ᱮ ᱪᱚᱨᱚᱠ ᱫᱚ, ᱱᱩᱱᱟᱹᱜ ᱮ ᱪᱮᱦᱨᱟ ᱫᱚ, ᱟᱡᱟᱜ ᱛᱷᱚᱛᱱᱟ ᱨᱮ ᱡᱩᱫᱤ ᱨᱚ ᱠᱚ ᱟᱵᱚᱜᱼᱟ ᱢᱮᱱᱠᱷᱟᱱ ᱪᱤᱠᱤᱡ ᱩᱛᱟᱹᱨᱚᱜᱼᱟ ᱠᱚ᱾ ᱟᱨ ᱟᱡᱟᱜ ᱦᱚᱲᱢᱚ ᱢᱟ ᱯᱩᱨᱟᱹ ᱡᱚᱨᱚᱜ ᱞᱮᱠᱟ᱾ ᱟᱨ ᱪᱮᱫ ᱤᱧ ᱞᱟᱹᱭᱟ ᱢᱟ ᱥᱚᱦᱟᱜᱤ, ᱩᱱᱤᱭᱟᱜ ᱢᱩᱢ ᱧᱮᱞᱟ ᱢᱮᱱᱠᱷᱟᱱ ᱯᱩᱨᱟᱹ ᱪᱷᱮᱨ ᱵᱩᱱᱩᱢ ᱞᱮᱠᱟ᱾ ᱮ ᱥᱚᱦᱟᱜᱤ, ᱛᱮᱦᱮᱧ ᱜᱮ ᱤᱧ ᱥᱚᱞᱢᱟ ᱥᱟᱞᱟᱜ ᱤᱧ ᱧᱟᱯᱟᱢ ᱞᱟᱹᱜᱤᱫ, ᱟᱨ ᱱᱤᱛ ᱟᱨ ᱱᱤᱛ ᱫᱷᱟᱨᱟ ᱜᱮ, ᱚᱱᱟ ᱠᱷᱟᱹᱛᱤᱨ ᱚᱸᱰᱮ ᱪᱟᱞᱟᱜ ᱢᱟᱲᱟᱝ ᱨᱮ ᱟᱢᱤᱧ ᱦᱚᱦᱚᱣᱟᱫ ᱢᱮ ᱛᱟᱦᱮᱸᱫ᱾ ᱢᱟ ᱛᱚᱵᱮᱧ ᱪᱟᱞᱟᱜ ᱠᱟᱱᱟ᱾ ᱥᱚᱦᱟᱜᱤ, ᱛᱮᱦᱮᱧ ᱟᱢᱟᱜ ᱢᱚᱱᱮ ᱥᱟᱹᱜᱩᱱ ᱟᱠᱟᱱ ᱛᱟᱢᱟ᱾ ᱟᱢ ᱫᱚ ᱛᱮᱦᱮᱧ ᱦᱟᱺᱰᱤ ᱵᱚᱰᱚᱡ ᱠᱟᱛᱮᱢ ᱮᱢᱤᱧᱟ, ᱧᱩᱭ ᱜᱤᱧ᱾ ᱟᱨ ᱫᱤᱱ ᱦᱤᱞᱳᱜ ᱢᱟᱱᱟᱧ ᱛᱟᱦᱮᱸᱫ ᱵᱟ, ᱛᱮᱦᱮᱧ ᱫᱚ ᱦᱟᱺᱰᱤ ᱵᱚᱰᱚᱡ ᱠᱟᱛᱮᱢ ᱮᱢᱤᱧᱟ ᱟᱨ ᱤᱧ ᱫᱩᱧ ᱧᱩᱭ ᱜᱮᱭᱟ, ᱦᱳᱭ᱾ ᱥᱟᱹᱜᱩᱱ, ᱟᱢ ᱡᱟᱦᱟᱸ ᱱᱚᱣᱟ ᱠᱚᱢ ᱵᱷᱟᱹᱵᱤᱭᱮᱫᱼᱟ, ᱱᱚᱣᱟ ᱠᱚᱫᱚ ᱪᱮᱫ ᱦᱚᱸ ᱵᱟᱝ ᱠᱟᱱᱟ᱾ ᱦᱮᱸ? ᱪᱮᱫ ᱠᱟᱛᱷᱟᱢ ᱞᱟᱹᱭᱮᱜᱼᱟ ᱱᱚᱣᱟ ᱫᱚ? ᱤᱧ ᱯᱟᱨᱮ ᱧᱮᱞ ᱠᱮᱫ ᱵᱤᱱᱟ ᱱᱚᱰᱮ ᱟᱹᱵᱤᱱ᱾ ᱩᱱᱤ ᱫᱚ ᱟᱨ ᱢᱤᱫᱴᱤᱡ ᱠᱩᱲᱤ ᱠᱩᱥᱤᱭᱟᱭ, ᱤᱧ ᱫᱚ ᱵᱟᱝ ᱮ ᱠᱩᱥᱤᱭᱟᱭᱟ᱾ ᱟᱨ ᱢᱤᱫᱴᱤᱡ ᱠᱩᱲᱤ ᱠᱩᱥᱤᱭᱟᱭᱟ? ᱦᱳᱭ᱾ ᱱᱤᱛ ᱜᱤᱧ ᱧᱮᱞ ᱠᱮᱫ ᱵᱤᱱᱟ, ᱟᱢᱮ ᱯᱨᱚᱯᱳᱡᱽ ᱠᱮᱫ ᱢᱮᱭᱟ᱾ ᱥᱟᱹᱜᱩᱱ, ᱟᱡ ᱡᱟᱦᱟᱸ ᱛᱤᱱᱟᱹᱜ ᱠᱟᱛᱷᱟᱭ ᱞᱟᱹᱭᱟᱫᱤᱧᱟ, ᱚᱱᱟ ᱫᱚ ᱤᱧ ᱞᱟᱹᱜᱤᱫ ᱫᱚ ᱵᱟᱝᱟ, ᱚᱱᱟ ᱫᱚ ᱟᱨᱚ ᱢᱤᱫᱴᱤᱡ ᱠᱩᱲᱤ ᱞᱟᱹᱜᱤᱫ᱾ ᱦᱮᱸ? ᱟᱨ ᱢᱤᱫᱴᱤᱡ ᱠᱩᱲᱤ ᱞᱟᱹᱜᱤᱫ? ᱦᱳᱭ, ᱩᱱᱤ ᱫᱚ ᱤᱧ ᱴᱷᱮᱱ ᱦᱮᱡ ᱠᱟᱛᱮ ᱨᱤᱭᱮᱞᱥᱮᱞ ᱠᱮᱫ ᱛᱮ ᱪᱟᱞᱟᱣᱮᱱᱟ᱾ ᱢᱮᱱᱫᱚ ᱩᱱᱤ ᱤᱧ ᱫᱚ ᱵᱟᱝ ᱮ ᱯᱨᱚᱯᱳᱡᱽ ᱟᱠᱟᱫᱤᱧ ᱛᱟᱦᱮᱸᱫ᱾ ᱩᱱᱤ ᱫᱚ ᱟᱨ ᱢᱤᱫᱴᱤᱡ ᱠᱩᱲᱤ ᱞᱟᱹᱭ ᱠᱷᱟᱹᱛᱤᱨ ᱤᱧ ᱱᱚᱰᱮ ᱚᱱᱠᱟᱭ ᱞᱟᱹᱭᱟᱫᱤᱧᱟ᱾ ᱵᱟᱝᱟ ᱥᱚᱦᱟᱜᱤ, ᱤᱧᱟᱹᱜ ᱢᱚᱱᱮ ᱞᱟᱹᱭᱮᱜᱼᱟᱭ ᱩᱱᱤ ᱫᱚ ᱵᱟᱫᱚᱞ ᱫᱚ ᱟᱢᱜᱮ ᱥᱤᱵᱤᱞᱟᱢᱟᱭ᱾ ᱪᱮᱫᱟᱜ ᱥᱮ ᱟᱡᱟᱜ ᱯᱩᱭᱞᱩ ᱢᱚᱱᱮ ᱨᱮᱱᱟᱜ ᱠᱟᱛᱷᱟ ᱟᱢᱜᱮ ᱞᱟᱹᱭᱟᱫ ᱢᱮᱭᱟ᱾ ᱟᱨ ᱤᱧᱟᱹᱜ ᱢᱚᱱᱮ ᱞᱟᱹᱭᱮᱜᱼᱟᱭ ᱩᱱᱤ ᱫᱚ ᱟᱢᱜᱮ ᱠᱩᱥᱤᱭᱟᱢᱟᱭ᱾ ᱟᱨ ᱤᱧᱟᱹᱜ ᱠᱟᱛᱷᱟ ᱛᱮ ᱱᱤᱛᱚᱜ ᱫᱚ ᱪᱟᱞᱟᱜ ᱢᱮ, ᱩᱱᱤ ᱢᱤᱫ ᱫᱤᱱ ᱵᱟᱝ ᱢᱤᱫ ᱫᱤᱱ ᱟᱢ ᱴᱷᱮᱱ ᱜᱮ ᱨᱩᱣᱟᱹᱲ ᱦᱤᱡᱩᱜᱼᱟᱭ᱾ ᱪᱮᱫ ᱠᱟᱛᱷᱟ? ᱪᱮᱫ ᱠᱟᱛᱷᱟ ᱵᱟ? ᱦᱳᱭ᱾ ᱛᱚ ᱞᱟᱹᱭᱟᱢ ᱠᱟᱹᱱᱟᱹᱧ, ᱟᱸᱡᱚᱢ ᱢᱮ᱾ ᱴᱷᱤᱠ ᱠᱟᱛᱷᱟᱢ ᱞᱟᱹᱭ ᱠᱟᱜᱼᱟ, ᱚᱱᱟ ᱜᱮᱞᱟᱝ ᱠᱟᱹᱢᱤᱭᱟ᱾ ᱚᱱᱟ ᱜᱮ ᱠᱟᱹᱢᱤᱭᱟᱞᱟᱝ ᱛᱚ? ᱦᱳᱭ᱾ ᱦᱳᱭ ᱛᱚᱵᱮ ᱱᱤᱛᱚᱜ ᱫᱚ ᱤᱱᱠᱟᱹ ᱜᱮᱞᱟᱝ ᱠᱟᱛᱷᱟ, ᱚᱱᱟ ᱠᱟᱹᱢᱤ ᱞᱟᱝ ᱮᱛᱚᱦᱚᱵ ᱩᱛᱟᱹᱨᱟ᱾ ᱪᱚᱞᱚ, ᱪᱚᱞᱚ᱾